ᱦᱟᱹᱛᱤ ᱯᱟᱦᱟᱲᱤ ᱢᱮᱞᱟ ᱨᱮ ᱟᱞᱮ ᱥᱴᱚᱞ ᱞᱮ ᱵᱟᱹᱭᱥᱟᱹᱣ ᱞᱮᱜᱼᱟ ᱮᱵᱚᱝ ᱥᱴᱚᱞ ᱵᱟᱹᱭᱥᱟᱹᱣ ᱠᱟᱛᱮᱫ ᱡᱟᱦᱟᱸ ᱫᱚ ᱟᱞᱮ ᱚᱸᱰᱮ ᱞᱮ ᱯᱷᱮᱥ ᱠᱮᱜᱼᱟ, ᱚᱱᱟ ᱫᱚ ᱟᱹᱰᱤ ᱫᱩᱠᱠᱷᱚ ᱨᱮᱱᱟᱜ ᱠᱟᱛᱷᱟ ᱠᱟᱱᱟ ᱡᱮ ᱵᱟᱝᱢᱟ ᱡᱚᱠᱷᱚᱱ ᱜᱮ ᱟᱞᱮ ᱚᱸᱰᱮ ᱨᱟᱢ ᱨᱟᱢ ᱢᱟᱱᱮ ᱯᱩᱨᱟᱹ ᱜᱷᱳᱨ ᱥᱳᱨ ᱚᱸᱰᱮ ᱯᱨᱚᱪᱟᱨ ᱞᱮ ᱰᱷᱩᱞᱟᱹᱣ ᱟᱠᱟᱱᱟ, ᱢᱟᱭᱤᱠ ᱛᱮ ᱢᱮᱱ ᱞᱮ ᱫᱷᱩᱨᱟᱹᱣ ᱟᱠᱟᱱᱟ ᱮᱵᱚᱝ ᱵᱟᱭᱨᱮ ᱨᱮ ᱠᱚᱲᱟ ᱠᱚ, ᱱᱩᱭ ᱢᱮᱱᱟᱭᱟ ᱥᱟᱨᱚᱫᱟ ᱵᱟᱹᱵᱩ ᱮᱵᱚᱝ ᱟᱨᱚ ᱥᱳᱢᱱᱟᱛᱷ ᱵᱟᱹᱵᱩ, ᱚᱸᱰᱮ ᱵᱟᱭᱨᱮ ᱨᱮ ᱫᱟᱬᱟ ᱠᱟᱛᱮᱫ ᱚᱸᱰᱮ ᱡᱟᱦᱟᱸᱭ ᱠᱚ ᱪᱟᱞᱟᱜ ᱠᱟᱱᱟ ᱟᱵᱚᱨᱮᱱ ᱦᱚᱲ ᱠᱚ, ᱚᱸᱰᱮ ᱦᱮᱱᱰᱵᱤᱞ ᱠᱚ ᱮᱢᱟᱜ ᱠᱟᱱᱟ᱾ ᱩᱱ ᱥᱚᱢᱚᱭ ᱜᱮ ᱪᱷᱟᱛᱱᱟ ᱛᱷᱟᱱᱟ ᱨᱮᱱ ᱡᱟᱦᱟᱸ ᱫᱚ ᱡᱷᱟᱹᱴᱤ ᱯᱟᱦᱟᱲᱤ ᱢᱟᱱᱮ ᱟᱭᱥᱤ ᱱᱚᱰᱮ ᱦᱮᱡ ᱠᱟᱛᱮᱫ, ᱟᱣᱩᱴᱯᱳᱥᱴ ᱦᱮᱡ ᱠᱟᱛᱮᱫ ᱱᱚᱰᱮ ᱢᱮᱱ ᱠᱮᱜᱼᱟ ᱡᱮ ᱵᱟᱝᱢᱟ ᱱᱚᱰᱮ ᱱᱚᱣᱟ ᱥᱴᱚᱞ ᱮᱞᱟᱠᱟ ᱠᱷᱚᱱ ᱫᱚ, ᱡᱷᱟᱹᱴᱤ ᱯᱟᱦᱟᱲᱤ ᱢᱮᱞᱟ ᱪᱚᱛᱛᱚᱨ ᱠᱷᱚᱱ ᱫᱚ ᱟᱯᱮ ᱠᱳᱱᱳ ᱦᱮᱱᱰᱵᱤᱞ ᱵᱤᱞᱤ ᱵᱟᱯᱮ ᱧᱟᱢᱟ, ᱟᱯᱮ ᱠᱳᱱᱳ ᱢᱟᱭᱤᱠ ᱛᱮ ᱮᱞᱟᱣᱩᱱᱥ ᱵᱟᱯᱮ ᱧᱟᱢᱟ᱾ ᱟᱫᱚᱞᱮ ᱢᱮᱱᱫᱟ ᱴᱷᱤᱠ ᱟᱪᱷᱮ, ᱢᱟᱭᱤᱠ ᱛᱮ ᱵᱟᱞᱮ ᱮᱞᱟᱣᱩᱱᱥ, ᱴᱷᱤᱠ ᱟᱪᱷᱮ, ᱟᱞᱮ ᱛᱚ ᱱᱚᱣᱟ ᱫᱚ ᱥᱮᱨᱮᱧ ᱛᱚ ᱪᱟᱹᱞᱩ ᱞᱮ ᱧᱟᱢᱟ᱾ ᱢᱮᱱᱫᱟᱭ ᱱᱚᱰᱮ ᱠᱷᱚᱱ ᱠᱳᱱᱳ ᱥᱴᱮᱯ ᱜᱮ ᱟᱞᱚ ᱯᱮ ᱦᱟᱛᱟᱣᱟ, ᱱᱚᱰᱮ ᱥᱮᱨᱮᱧ ᱦᱚᱸ ᱪᱟᱹᱞᱩ ᱵᱟᱯᱮ ᱧᱟᱢᱟ᱾ ᱚᱛᱷᱚᱪᱚ ᱧᱮᱞ ᱯᱮ, ᱟᱸᱡᱚᱢᱚᱜ ᱠᱟᱱ ᱜᱮᱭᱟ, ᱯᱟᱥᱮ ᱫᱚᱠᱟᱱ ᱠᱚᱨᱮ, ᱯᱟᱥᱮ ᱟᱨᱚ ᱥᱴᱚᱞ ᱠᱚ ᱢᱮᱱᱟᱜ ᱜᱮᱭᱟ, ᱚᱸᱰᱮ ᱫᱚ ᱟᱨᱟᱢ ᱥᱮ ᱢᱟᱭᱤᱠ ᱪᱟᱹᱞᱩᱜ ᱠᱟᱱᱟ᱾ ᱢᱮᱱᱠᱷᱟᱱ ᱱᱚᱰᱮ ᱚᱠᱟ ᱠᱟᱨᱚᱱ ᱛᱮ ᱪᱚ, ᱪᱮᱫ ᱠᱟᱨᱚᱱ ᱛᱮ ᱪᱚ ᱱᱚᱰᱮ ᱢᱤᱫᱴᱮᱱ ᱮᱢᱚᱱ ᱢᱤᱫᱴᱮᱱ ᱡᱟᱭᱜᱟ ᱨᱮ ᱵᱮᱱᱟᱣ ᱮᱱᱟ ᱡᱮ ᱵᱟᱝᱢᱟ ᱱᱚᱰᱮ ᱠᱷᱚᱱ ᱫᱚ ᱠᱳᱱᱳ ᱯᱨᱚᱪᱟᱨ ᱦᱮᱱᱰᱵᱤᱞ ᱵᱤᱞᱤ ᱵᱟᱯᱮ ᱧᱟᱢᱟ ᱮᱵᱚᱝ ᱠᱳᱱᱳ ᱢᱟᱭᱤᱠ ᱵᱟᱡᱟᱣ ᱵᱟᱯᱮ ᱧᱟᱢᱟ᱾ ᱟᱨ ᱥᱟᱛᱷᱮ ᱥᱟᱶᱛᱮ ᱪᱮᱫ ᱪᱤᱠᱟᱹᱭᱮᱱᱟ ᱡᱮ ᱟᱞᱮᱭᱟᱜ ᱡᱟᱦᱟᱸ ᱱᱚᱰᱮ ᱦᱮᱱᱰᱵᱤᱞ ᱛᱟᱦᱮᱸ ᱠᱟᱱ ᱛᱟᱞᱮᱭᱟ, 4000 ᱦᱮᱱᱰᱵᱤᱞ ᱦᱩᱭᱱᱟ, 4000 ᱦᱮᱱᱰᱵᱤᱞ ᱩᱱᱠᱩ ᱠᱟᱜᱚᱡᱽ ᱯᱚᱛᱨᱚ ᱯᱮᱠ ᱠᱟᱛᱮᱫ ᱚᱸᱰᱮ ᱠᱚ ᱤᱫᱤ ᱠᱮᱫ ᱛᱟᱞᱮᱭᱟ ᱟᱨ ᱠᱚ ᱢᱮᱱᱫᱟ ᱡᱚᱠᱷᱚᱱ ᱦᱟᱸᱜ ᱯᱮ ᱪᱟᱞᱟᱜᱼᱟ ᱚᱸᱰᱮ ᱠᱷᱚᱱ ᱯᱮ ᱦᱟᱛᱟᱣ ᱛᱟᱞᱮᱭᱟ᱾ ᱤᱱᱟᱹᱜᱮ ᱠᱟᱛᱷᱟ ᱫᱚ᱾ ᱟᱪᱪᱷᱟ᱾ ᱤᱱᱟᱹᱜᱮ ᱠᱟᱛᱷᱟ ᱫᱚ᱾ ᱟᱪᱪᱷᱟ ᱜᱚᱝᱠᱮ, ᱚᱱᱟ ᱯᱟᱥᱴᱟ ᱧᱮᱞ ᱧᱟᱢᱚᱜ ᱠᱟᱱᱟ ᱡᱮ ᱳᱯᱮᱱᱞᱤ ᱦᱟᱺᱰᱤ ᱯᱟᱹᱣᱨᱟᱹ ᱟᱹᱠᱷᱨᱤᱧ ᱫᱟᱠᱚ, ᱚᱸᱰᱮ ᱯᱨᱚᱥᱟᱥᱚᱱ ᱪᱮᱫ ᱦᱚᱸ ᱵᱟᱠᱚ ᱞᱟᱹᱭ ᱫᱟ, ᱠᱤᱱᱛᱩ ᱟᱯᱮ ᱪᱮᱫᱟᱜ ᱵᱟᱫᱷᱟ ᱠᱚ ᱮᱢᱟ ᱯᱮ ᱠᱟᱱᱟ? ᱱᱚᱣᱟ ᱠᱚ ᱵᱟᱨᱮᱛᱮ ᱠᱟᱹᱴᱤᱡ ᱨᱚᱲ ᱯᱮ᱾ ᱱᱚᱣᱟ ᱤᱫᱤ ᱠᱟᱛᱮ ᱥᱚᱸᱜᱮ ᱥᱚᱸᱜᱮ ᱟᱞᱮ ᱩᱱᱤ ᱞᱮ ᱢᱮᱛᱟ ᱫᱮᱭᱟ, ᱡᱟᱦᱟᱸᱭ ᱫᱚ ᱟᱭᱥᱤ ᱩᱱᱢᱮᱥ ᱵᱟᱹᱵᱩ ᱠᱟᱱᱟᱭ, ᱡᱮ ᱥᱟᱵ ᱤᱱᱥᱯᱮᱠᱴᱚᱨ ᱩᱱᱢᱮᱥ ᱵᱟᱹᱵᱩ, ᱩᱱᱤ ᱞᱮ ᱢᱮᱛᱟ ᱫᱮᱭᱟ ᱡᱮ ᱵᱟᱝᱢᱟ ᱟᱞᱮ ᱫᱚ ᱱᱚᱣᱟ ᱨᱮᱱᱟᱜ ᱮᱢᱚᱱ ᱠᱤᱱᱩ ᱢᱟᱱᱮ ᱚᱱᱱᱟᱭ ᱫᱚ ᱵᱟᱞᱮ ᱠᱟᱹᱢᱤᱭᱮᱫᱟ, ᱮᱢᱚᱱ ᱠᱤᱪᱷᱩ ᱱᱚᱰᱮ ᱵᱟᱹᱲᱤᱡ ᱫᱚ ᱵᱟᱞᱮ ᱠᱟᱹᱢᱤᱭᱮᱫᱟ, ᱮᱢᱚᱱ ᱠᱤᱪᱷᱩ ᱡᱟᱦᱟᱸ ᱫᱚ ᱚᱥᱟᱝᱵᱤᱫᱷᱟᱱᱤᱠ ᱵᱟᱞᱮ ᱠᱟᱹᱢᱤᱭᱮᱫᱟ, ᱡᱟᱦᱟᱸ ᱫᱚ ᱢᱟᱹᱱᱢᱤ ᱠᱚ ᱥᱮ ᱡᱟᱦᱟᱸ ᱫᱚ ᱱᱚᱰᱮ ᱟᱞᱮ ᱢᱮᱞᱟ ᱪᱚᱛᱛᱚᱨ ᱨᱮᱱ ᱦᱚᱲ ᱠᱚ ᱢᱤᱫᱴᱮᱱ ᱵᱟᱹᱲᱤᱡ ᱰᱟᱦᱟᱨ ᱞᱮ ᱩᱫᱩᱜ ᱟᱠᱚᱣᱟ᱾ ᱱᱚᱣᱟ ᱫᱚ ᱪᱮᱫ ᱞᱮ ᱪᱮᱠᱟᱭᱮᱫᱟ? ᱱᱚᱰᱮᱱᱟᱜ ᱡᱟᱦᱟᱸ ᱟᱞᱮᱭᱟᱜ ᱦᱚᱠ ᱟᱹᱭᱫᱟᱹᱨ, ᱟᱞᱮᱭᱟᱜ ᱡᱟᱦᱟᱸ ᱢᱳᱣᱞᱤᱠ ᱚᱫᱷᱤᱠᱟᱨ, ᱦᱚᱸᱜᱼᱚ ᱱᱟ ᱡᱟᱛᱮ ᱥᱟᱱᱟᱢ ᱟᱹᱫᱤᱵᱟᱹᱥᱤ ᱦᱚᱲ ᱠᱚ ᱵᱩᱡᱽ ᱧᱟᱢ ᱢᱟ ᱡᱮ ᱱᱤᱛᱚᱜ ᱮᱴᱟᱜ ᱮᱴᱟᱜ ᱡᱟᱹᱛ ᱨᱮᱱ, ᱮᱴᱟᱜ ᱮᱴᱟᱜ ᱛᱷᱚᱠ ᱨᱮᱱ ᱦᱚᱲ ᱠᱚ ᱟᱵᱚ ᱪᱮᱫ ᱞᱮᱠᱟ ᱵᱷᱟᱵᱽᱛᱮ, ᱪᱮᱫ ᱞᱮᱠᱟ ᱠᱟᱛᱮᱫ ᱟᱵᱚᱣᱟᱜ ᱦᱚᱠ ᱟᱹᱭᱫᱟᱹᱨ ᱟᱵᱚ ᱠᱚ ᱨᱮᱡ ᱮᱫ ᱵᱚᱱᱟ᱾ ᱦᱚᱸᱜᱼᱚ ᱱᱟ ᱯᱨᱚᱪᱟᱨ ᱞᱟᱹᱜᱤᱫ ᱛᱮ ᱱᱚᱣᱟ ᱞᱮ ᱦᱮᱡ ᱞᱮᱱᱟ᱾ ᱮᱢᱚᱱ ᱟᱫᱚ ᱱᱚᱣᱟ ᱢᱮᱱ ᱠᱟᱱᱟ ᱡᱮ ᱵᱟᱝᱢᱟ ᱟᱞᱮ ᱡᱚᱠᱷᱚᱱ ᱯᱮ ᱵᱚᱱᱫᱚᱭᱮᱫ ᱞᱮᱭᱟ, ᱛᱟᱦᱚᱞᱮ ᱯᱟᱥᱮ ᱪᱮᱫᱟᱜ ᱱᱚᱣᱟ ᱦᱟᱺᱰᱤ ᱯᱟᱹᱣᱨᱟᱹ ᱪᱟᱹᱞᱩᱜ ᱠᱟᱱᱟ? ᱩᱱ ᱫᱚᱭ ᱢᱮᱱᱫᱟ ᱚᱱᱟ ᱫᱚ ᱢᱮᱞᱟ ᱠᱚᱢᱤᱴᱤ ᱨᱮᱱᱟᱜ ᱵᱟᱭᱨᱮ ᱠᱟᱱᱟ᱾ ᱪᱮᱫᱟᱜ ᱢᱟ ᱵᱟᱭᱨᱮ ᱠᱟᱱᱟ? ᱱᱚᱰᱮ ᱠᱷᱚᱱ ᱧᱮᱞ ᱧᱟᱢᱚᱜ ᱠᱟᱱᱟ, ᱯᱷᱨᱚᱱᱴ ᱞᱟᱭᱤᱱ ᱧᱮᱞ ᱧᱟᱢᱚᱜ ᱠᱟᱱᱟ ᱵᱟᱭᱨᱮ᱾ ᱪᱮᱫᱟᱜ? ᱡᱚᱠᱷᱚᱱ ᱜᱮ ᱟᱫᱚᱞᱮ ᱮᱥᱮᱫ ᱤᱫᱤᱭᱮ ᱠᱟᱱᱟ, ᱟᱫᱚ ᱢᱮᱱᱫᱟ ᱚᱱᱟ ᱫᱚ ᱤᱧᱟᱹᱜ ᱮᱠᱛᱤᱭᱟᱨ ᱨᱮ ᱵᱟᱝ ᱠᱟᱱᱟ, ᱟᱞᱮ ᱞᱮ ᱢᱮᱱ ᱮᱫᱟ ᱱᱚᱰᱮ ᱵᱚᱱᱫᱚᱭ ᱯᱮ᱾ ᱡᱩᱫᱤ ᱟᱯᱮ ᱟᱨᱚ ᱯᱮ ᱚᱱᱠᱟ ᱯᱮ ᱢᱮᱱ ᱜᱮᱭᱟ, ᱟᱨᱚ ᱯᱮ ᱱᱚᱝᱠᱟ ᱯᱮ ᱚᱵᱷᱤᱡᱳᱜᱽ ᱜᱮᱭᱟ ᱥᱮ ᱱᱚᱝᱠᱟ ᱯᱮ ᱪᱟᱹᱞᱩᱭ ᱜᱮᱭᱟ, ᱦᱮᱱᱰᱵᱤᱞ ᱯᱮ ᱵᱤᱞᱤᱭ ᱜᱮᱭᱟ ᱥᱮ ᱢᱟᱭᱤᱠ ᱯᱮ ᱪᱟᱹᱞᱩᱭ ᱜᱮᱭᱟ, ᱟᱞᱮ ᱠᱤᱱᱛᱩ ᱟᱞᱮᱭᱟᱜ ᱮᱠᱥᱮᱱ ᱦᱟᱛᱟᱣ ᱞᱮ ᱵᱟᱫᱽᱫᱷᱚᱜᱼᱟ᱾ ᱟᱞᱮᱭᱟᱜ ᱚᱞᱨᱮᱰᱤ ᱞᱮ ᱵᱟᱲᱟᱭ ᱜᱮᱭᱟ ᱥᱮ ᱵᱟᱲᱟᱭ ᱠᱟᱫᱟ ᱯᱮ ᱡᱮ ᱛᱤᱱ ᱪᱟᱨ ᱡᱚᱱ ᱥᱮ ᱚᱸᱰᱮ ᱛᱷᱟᱱᱟ ᱞᱮ ᱥᱟᱵ ᱤᱫᱤ ᱟᱠᱟᱫ ᱠᱚᱣᱟ᱾ ᱡᱩᱫᱤ ᱟᱯᱮ ᱦᱚᱸ ᱵᱟᱯᱮ ᱵᱩᱡᱟ, ᱱᱚᱣᱟ ᱯᱮ ᱠᱚᱨᱟᱣ ᱜᱮᱭᱟ, ᱛᱟᱦᱞᱮ ᱠᱤᱱᱛᱩ ᱟᱯᱮ ᱥᱟᱵ ᱛᱮᱞᱮ ᱵᱟᱫᱽᱫᱷᱚᱜᱼᱟ, ᱟᱯᱮ ᱞᱮ ᱮᱨᱮᱥᱴ ᱯᱮᱭᱟ᱾ ᱟᱪᱪᱷᱟ, ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱞᱭᱟᱱ ᱥᱚᱢᱤᱛᱤ ᱮᱠᱷᱚᱱ ᱵᱚᱱ ᱧᱮᱞ ᱮᱫᱟ ᱵᱤᱵᱷᱤᱱᱱᱚ ᱢᱟᱜ ᱢᱚᱬᱮ, ᱵᱤᱵᱷᱤᱱᱱᱚ ᱯᱨᱳᱜᱨᱟᱢ ᱠᱚᱨᱮ ᱟᱠᱚ ᱥᱴᱚᱞ ᱠᱚ ᱵᱟᱹᱭᱥᱟᱹᱣ ᱮᱫᱟ, ᱠᱤᱱᱛᱩ ᱱᱚᱜᱼᱚ ᱱᱤᱝᱠᱟᱱᱟᱜ ᱯᱨᱚᱵᱞᱮᱢ ᱠᱤ ᱞᱟᱦᱟ ᱛᱮᱯᱮ ᱯᱷᱮᱥ ᱠᱟᱫᱟ? ᱠᱳᱱᱳ ᱫᱤᱱ ᱜᱮ ᱵᱟᱝ᱾ ᱱᱚᱜᱼᱚᱭ ᱡᱟᱦᱟᱸ ᱟᱞᱮ ᱛᱤᱦᱤᱧ ᱞᱮ ᱯᱷᱮᱥ ᱠᱮᱫᱟ, ᱱᱚᱣᱟ ᱛᱤᱦᱤᱧ ᱜᱮ ᱯᱩᱭᱞᱟᱹ ᱡᱟᱦᱟᱸ ᱟᱞᱮ ᱜᱮ ᱩᱱᱠᱩ ᱞᱮ ᱢᱮᱛᱟᱜ ᱠᱟᱱᱟ, ᱱᱚᱣᱟ ᱞᱟᱦᱟ ᱨᱮᱫᱚ ᱟᱞᱮ ᱚᱠᱟ ᱡᱟᱭᱜᱟ ᱨᱮᱜᱮ ᱱᱚᱝᱠᱟᱱᱟᱜ ᱵᱟᱞᱮ ᱯᱷᱮᱥ ᱠᱟᱫᱟ᱾ ᱯᱩᱨᱩᱞᱤᱭᱟ ᱦᱳᱠ, ᱵᱟᱸᱠᱩᱲᱟ ᱨᱮᱱᱟᱜ ᱫᱚᱠᱠᱷᱤᱱ ᱵᱟᱸᱠᱩᱲᱟ ᱦᱳᱠ, ᱵᱚᱨᱫᱷᱚᱢᱟᱱ ᱦᱳᱠ, ᱯᱚᱲᱟᱰᱤ ᱢᱮᱞᱟ ᱦᱳᱠ, ᱥᱮ ᱟᱨᱚ ᱠᱳᱞᱠᱟᱛᱟ ᱦᱳᱠ, ᱡᱟᱦᱟᱸ ᱡᱟᱦᱟᱸ ᱡᱟᱭᱜᱟ ᱨᱮᱜᱮ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱵᱤᱵᱷᱤᱱᱱᱚ ᱡᱮᱞᱟ ᱠᱚᱢᱤᱴᱤ ᱟᱵᱚᱣᱟᱜ ᱥᱴᱚᱞ ᱠᱚ ᱵᱮᱱᱟᱣ ᱟᱠᱟᱫᱟ ᱮᱵᱚᱝ ᱯᱨᱚᱪᱟᱨ ᱞᱟᱹᱜᱤᱫ ᱠᱚ ᱪᱤᱨᱠᱟᱹᱣ ᱟᱠᱟᱫᱟ, ᱚᱠᱟ ᱡᱟᱭᱜᱟ ᱨᱮᱜᱮ ᱱᱚᱝᱠᱟ ᱫᱚ ᱵᱟᱠᱚ ᱯᱷᱮᱥ ᱟᱠᱟᱱᱟ᱾ ᱱᱚᱰᱮ ᱜᱮᱞᱮ ᱯᱩᱭᱞᱩ ᱞᱮ ᱵᱩᱡᱽ ᱠᱮᱫᱟ ᱡᱮ ᱵᱟᱝᱢᱟ ᱱᱚᱜᱼᱚ ᱱᱚᱝᱠᱟ ᱯᱨᱚᱪᱟᱨ ᱞᱟᱹᱜᱤᱫ ᱛᱮ ᱱᱚᱰᱮ ᱵᱟᱫᱷᱟ ᱦᱩᱭᱩᱜᱼᱟ, ᱯᱨᱚᱪᱟᱨ ᱞᱟᱹᱜᱤᱫ ᱛᱮ ᱢᱤᱫᱴᱮᱱ ᱮᱴᱠᱮᱴᱚᱬᱮ ᱦᱩᱭᱩᱜᱼᱟ᱾ ᱟᱞᱮ ᱩᱱᱠᱩ ᱞᱮ ᱢᱮᱛᱟ ᱠᱚ ᱠᱟᱱᱟ, ᱟᱯᱮ ᱛᱚ ᱯᱨᱚᱥᱟᱥᱚᱱ, ᱟᱞᱮ ᱛᱚ ᱱᱚᱣᱟ ᱨᱮ ᱥᱟᱦᱟᱡᱽᱡᱚ ᱮᱢ ᱫᱚᱨᱠᱟᱨ, ᱥᱟᱦᱟᱡᱽᱡᱚ ᱵᱟᱝ ᱠᱟᱛᱮ ᱟᱯᱮ ᱱᱚᱣᱟ ᱪᱤᱠᱟᱹᱛᱮ ᱱᱚᱝᱠᱟ ᱯᱮ ᱠᱟᱹᱢᱤᱭᱮᱫᱟ? ᱟᱫᱚ ᱚᱱᱟ ᱫᱚ ᱵᱟᱞᱮ ᱵᱟᱲᱟᱭᱟ᱾ ᱩᱱᱠᱩ ᱢᱮᱱᱫᱟ ᱡᱮ ᱟᱞᱮ ᱵᱟᱨᱚᱱ ᱢᱮᱱᱟᱜᱼᱟ, ᱵᱟᱨᱚᱱ ᱢᱮᱱᱟᱜᱼᱟ, ᱡᱩᱫᱤ ᱵᱤᱥᱮᱥ ᱠᱤᱪᱷᱩ ᱚᱱᱟ ᱯᱮ ᱨᱚᱲᱟ, ᱟᱨᱚ ᱯᱮ ᱵᱮᱥᱤ ᱯᱮ ᱢᱮᱱᱟ, ᱛᱟᱦᱚᱞᱮ ᱠᱷᱟᱱ ᱟᱞᱮ ᱟᱯᱮ ᱩᱯᱚᱨ ᱨᱮ ᱮᱠᱥᱮᱱ ᱦᱟᱛᱟᱣ ᱛᱮᱞᱮ ᱵᱟᱫᱽᱫᱷᱚᱜᱼᱟ᱾ ᱟᱪᱪᱷᱟ, ᱟᱢᱟᱜ ᱩᱯᱨᱩᱢ? ᱤᱧ ᱫᱚ ᱧᱩᱛᱩᱢ ᱫᱚ ᱠᱟᱨᱛᱤᱠ ᱥᱚᱨᱮᱱ, ᱵᱟᱸᱠᱩᱲᱟ ᱡᱮᱞᱟ ᱥᱚᱢᱯᱟᱫᱚᱠ, ᱟᱹᱫᱤᱵᱟᱹᱥᱤ ᱠᱚᱞᱭᱟᱱ ᱥᱚᱢᱤᱛᱤ᱾ ᱡᱚᱦᱟᱨ ᱜᱮ᱾ ᱡᱚᱦᱟᱨ ᱜᱮ᱾